ᱚᱠᱚᱭ, ᱢᱚᱴᱩ ᱥᱮ ᱚᱠᱚᱭᱭᱟ? ᱱᱚᱰᱮᱢ ᱦᱮᱡ ᱟᱠᱟᱱᱟ ᱥᱮ ᱪᱮᱫ? ᱟᱪᱪᱷᱟ, ᱟᱪᱪᱷᱟ᱾ ᱚ, ᱨᱩᱸᱰᱟᱹ᱾ ᱦᱳᱭ ᱭᱟ, ᱤᱧ ᱜᱮ ᱦᱮᱡ ᱟᱠᱟᱱᱟᱹᱧ ᱛᱮᱦᱮᱧ ᱫᱚ ᱱᱚᱛᱮ ᱜᱮ᱾ ᱫᱮᱞᱟ ᱛᱚᱵᱮ, ᱫᱮᱞᱟ ᱱᱚᱰᱮ ᱪᱮᱭᱟᱨ ᱥᱮᱫ ᱜᱮ ᱫᱩᱲᱩᱵ ᱢᱮ᱾ ᱱᱚᱰᱮ ᱛᱷᱚᱲᱟ ᱡᱟᱦᱟᱱᱟᱜ ᱞᱟᱝ ᱡᱚᱢ ᱞᱮᱜᱮ᱾ ᱛᱟᱦᱚᱞᱮ ᱨᱩᱸᱰᱟᱹ, ᱞᱟᱹᱭ ᱢᱮ, ᱪᱮᱫ ᱞᱮᱠᱟ ᱢᱮᱱᱟᱜ ᱢᱮᱭᱟ? ᱱᱟᱯᱟᱭ ᱫᱚ ᱱᱟᱯᱟᱭ ᱜᱮ ᱢᱤᱱᱟᱹᱧᱟ, ᱟᱢ ᱜᱮ ᱪᱮᱫ ᱞᱮᱠᱟ ᱢᱮᱱᱟᱜ ᱢᱮᱭᱟ? ᱤᱧ ᱦᱚᱸ ᱱᱟᱯᱟᱭ ᱫᱚ ᱱᱟᱯᱟᱭ ᱜᱮ ᱢᱤᱱᱟᱹᱧ ᱠᱟᱫᱤᱧᱟ᱾ ᱛᱚᱵᱮ ᱞᱟᱹᱭ ᱢᱮ, ᱟᱯᱮ ᱥᱮᱫ ᱪᱮᱫ ᱞᱮᱠᱟ ᱨᱟᱵᱟᱝ ᱠᱟᱱᱟ? ᱜᱟᱛᱮᱱᱟᱜ ᱜᱮ ᱯᱩᱨᱟᱹ ᱨᱟᱵᱟᱝ ᱠᱟᱱᱟ ᱟᱞᱮ ᱥᱮᱫ, ᱟᱨ ᱟᱞᱚᱢ ᱢᱮᱱᱟ, ᱡᱟ ᱨᱟᱵᱟᱝ ᱠᱟᱱᱟ᱾ ᱟᱪᱪᱷᱟ᱾ ᱛᱚᱵᱮ ᱚᱞᱚᱜ ᱯᱟᱲᱦᱟᱣ ᱫᱚ ᱱᱤᱛᱚᱜ ᱫᱚ ᱪᱮᱫ ᱞᱮᱠᱟ ᱪᱟᱹᱞᱩᱜ ᱠᱟᱱᱟ? ᱫᱷᱩᱨ, ᱮᱸᱜᱟᱛᱮᱱᱟᱜ ᱜᱮ ᱯᱟᱲᱦᱟᱣ ᱜᱮ ᱵᱟᱝ ᱦᱩᱭᱩᱜ ᱠᱟᱱᱟ, ᱟᱨ ᱱᱚᱛᱮ ᱯᱚᱨᱤᱠᱠᱷᱟ ᱦᱚᱸ ᱥᱮᱴᱮᱨᱚᱜ ᱠᱟᱱᱟ, ᱟᱨ ᱱᱚᱛᱮ ᱢᱤᱫᱴᱮᱱ ᱵᱮᱪ ᱯᱟᱲᱟᱣ ᱟᱠᱟᱱᱟ ᱢᱳᱵᱟᱭᱤᱞ, ᱮᱸᱜᱟᱛᱮᱱᱟᱜ ᱜᱮ ᱢᱳᱵᱟᱭᱤᱞ ᱦᱚᱛᱮᱡ ᱛᱮ᱾ ᱪᱮᱫ ᱢᱳᱵᱟᱭᱤᱞ ᱦᱚᱛᱮᱡ ᱛᱮ? ᱢᱳᱵᱟᱭᱤᱞ ᱫᱚ ᱟᱢ ᱫᱚᱭ ᱪᱤᱠᱟᱹᱭᱮᱫ ᱢᱮᱭᱟ? ᱟᱢ ᱫᱚ ᱯᱩᱨᱟᱹ ᱯᱟᱲᱦᱟᱜ ᱢᱮ, ᱢᱳᱵᱟᱭᱤᱞ ᱫᱚ ᱟᱫᱚ ᱪᱤᱠᱟ? ᱫᱷᱩᱨ, ᱟᱨ ᱟᱞᱚᱢ ᱢᱮᱱᱟ, ᱮᱸᱜᱟᱛᱮᱱᱟᱜ ᱜᱮ ᱚᱠᱛᱚ ᱧᱮᱞ ᱞᱟᱹᱜᱤᱫ ᱢᱳᱵᱟᱭᱤᱞᱤᱧ ᱥᱟᱵ ᱮᱫᱟ, ᱟᱨ ᱯᱷᱮᱥᱵᱩᱠ, ᱦᱳᱣᱟᱴᱥᱮᱯ, ᱪᱮᱫ ᱪᱚ ᱦᱟᱱᱟ ᱱᱤᱭᱟᱹ ᱜᱷᱟᱱᱴᱟ ᱜᱷᱟᱱᱴᱟ ᱛᱮ 2-3 ᱜᱷᱚᱱᱴᱟ ᱛᱟᱭᱚᱢᱤᱧ ᱵᱩᱡᱽ ᱫᱟᱲᱮᱭᱟᱜ ᱠᱟᱱᱟ ᱵᱟᱝᱢᱟ ᱤᱧ ᱫᱚ ᱱᱚᱣᱟ ᱫᱚ ᱚᱠᱛᱚ ᱧᱮᱞ ᱞᱟᱹᱜᱤᱫ ᱤᱧ ᱥᱟᱵ ᱞᱮᱫᱟ᱾ ᱱᱚᱝᱠᱟ ᱠᱟᱛᱮ ᱜᱮ ᱚᱠᱛᱚ ᱛᱟᱵᱚᱜ ᱠᱟᱱᱟ, ᱵᱩᱡᱷᱟᱹᱣ ᱜᱮ ᱵᱟᱹᱧ ᱫᱟᱲᱮᱭᱟᱜ ᱠᱟᱱᱟ᱾ ᱱᱚᱜᱼᱚ ᱱᱚᱣᱟ ᱜᱮᱛᱚ ᱱᱤᱛᱚᱜ ᱥᱳᱥᱟᱞ ᱢᱤᱰᱤᱭᱟ ᱱᱩᱱᱟᱹᱜ ᱦᱟᱭᱞᱟᱭᱤᱴ ᱠᱟᱱᱟ, ᱟᱵᱚᱨᱮᱱ ᱡᱩᱣᱟᱹᱱ ᱯᱟᱹᱴᱷᱩᱣᱟᱹ ᱠᱚᱠᱚ ᱢᱟᱛᱟᱣ ᱪᱟᱵᱟᱣ ᱟᱠᱟᱱᱟ᱾ ᱛᱚᱵᱮ ᱟᱢ ᱞᱟᱹᱭ ᱢᱮ, ᱪᱮᱫ ᱞᱮᱠᱟᱢ ᱯᱟᱲᱦᱟᱣ ᱮᱫᱟ? ᱱᱮᱛᱟᱨ ᱫᱚ ᱟᱹᱰᱤ ᱜᱮᱢ ᱢᱚᱴᱟᱣ ᱟᱠᱟᱱᱟ ᱞᱟᱦᱟ ᱠᱷᱚᱡ ᱫᱚ᱾ ᱦᱳᱭᱭᱟ, ᱤᱧ ᱦᱚᱸ ᱚᱱᱠᱟ ᱜᱮ, ᱡᱚᱢ ᱮᱫᱟᱹᱧ, ᱧᱩᱭ ᱮᱫᱟᱹᱧ ᱟᱨᱤᱧ ᱥᱟᱰᱟᱝ ᱠᱚᱜ ᱠᱟᱱᱟ ᱟᱨ ᱢᱳᱵᱟᱭᱤᱞᱤᱧ ᱥᱩᱴᱩᱡ ᱮᱫᱟ, ᱚᱱᱠᱟ ᱛᱮᱜᱮ ᱚᱠᱛᱚ ᱠᱚᱧ ᱪᱟᱵᱟᱭᱮᱫᱼᱟ᱾ ᱦᱮᱸᱭᱟ, ᱪᱤᱠᱟᱹᱛᱮᱢ ᱥᱟᱰᱟᱝ ᱫᱟᱲᱮᱭᱟᱜ ᱠᱟᱱᱟ? ᱵᱤᱱᱤᱰ ᱦᱚᱸ ᱥᱩᱨᱩᱜ ᱠᱟᱱᱟ, ᱚᱱᱟ ᱱᱤᱭᱮ ᱫᱚ ᱛᱷᱚᱲᱟ ᱦᱚᱸ ᱵᱟᱢ ᱵᱷᱟᱹᱵᱤᱜ ᱠᱟᱱᱟ? ᱤᱧ ᱫᱚᱭᱟ ᱵᱤᱱᱫᱟᱹᱥ ᱠᱚᱲᱟ ᱠᱟᱹᱱᱟᱹᱧ, ᱵᱤᱱᱫᱟᱹᱥ᱾ ᱵᱤᱱᱤᱰ ᱱᱤᱭᱮ ᱫᱚ ᱮᱠᱟᱞ ᱜᱮ ᱵᱟᱹᱧ ᱵᱷᱟᱹᱵᱤᱭᱟ᱾ ᱡᱚᱢᱤᱧ, ᱧᱩᱭᱤᱧ ᱟᱨᱤᱧ ᱥᱟᱰᱟᱝ ᱠᱚᱜᱼᱟ, ᱵᱟᱥ᱾ ᱚᱱᱠᱟ ᱵᱤᱱᱫᱟᱹᱥ ᱞᱮᱠᱷᱟᱡ ᱦᱩᱭᱩᱜᱼᱟ? ᱵᱷᱟᱹᱜᱤ ᱡᱩᱛ ᱛᱮ ᱯᱟᱲᱦᱟᱣ ᱦᱩᱭᱩᱜᱼᱟ, ᱵᱷᱟᱹᱜᱤ ᱱᱟᱢᱵᱟᱨ ᱧᱟᱢ ᱦᱩᱭᱩᱜᱼᱟ, ᱛᱚᱵᱮ ᱛᱚ ᱯᱟᱲᱦᱟᱣ ᱫᱚ, ᱟᱨ ᱵᱟᱝᱠᱷᱟᱱ ᱦᱟᱱᱛᱮ ᱦᱚᱸ ᱵᱟᱝ, ᱱᱚᱛᱮ ᱦᱚᱸ ᱵᱟᱝ, ᱚᱠᱟ ᱥᱮᱫ ᱜᱮ ᱵᱟᱝ᱾ ᱫᱷᱩᱨ, ᱯᱟᱲᱦᱟᱣ ᱱᱤᱭᱮ ᱫᱚ ᱤᱧ ᱫᱚ ᱮᱠᱟᱞ ᱜᱮ ᱵᱟᱹᱧ ᱴᱮᱱᱥᱮᱱᱟ, ᱮᱠᱫᱚᱢ ᱵᱤᱱᱫᱟᱥ ᱤᱧ ᱛᱟᱦᱮᱱᱟ᱾ ᱱᱚᱜᱼᱚ ᱱᱚᱝᱠᱟ ᱵᱤᱱᱫᱟᱥ ᱛᱟᱦᱮᱸ ᱛᱟᱦᱮᱸ ᱛᱮᱜᱮ ᱡᱟᱹᱱᱤᱡ ᱟᱵᱚ ᱫᱚᱵᱚᱱ ᱵᱤᱱᱫᱟᱥ ᱪᱟᱵᱟᱣ ᱠᱟᱱᱟ᱾ ᱟᱵᱚ ᱥᱤᱠᱷᱱᱟᱹᱛ ᱦᱩᱭ ᱟᱵᱚᱱᱟ, ᱛᱚᱵᱮ ᱠᱷᱟᱡ ᱜᱮ ᱟᱵᱚᱣᱟᱜ ᱥᱟᱶᱛᱟ ᱜᱟᱶᱛᱟ ᱠᱮᱴᱮᱡᱚᱜᱼᱟ, ᱞᱟᱦᱟᱱᱛᱤ᱾